ᱵᱷᱚᱜᱽᱱᱟᱰᱤ ᱜᱨᱟᱢ᱾ ᱪᱤᱞᱤ ᱠᱟᱱᱟ? ᱵᱤᱧ ᱠᱟᱱᱟ, ᱵᱤᱧ᱾ ᱫᱟᱬᱟᱱ ᱞᱮ ᱦᱮᱡ ᱠᱟᱱᱟ ᱜᱟᱛᱮ ᱠᱚ, ᱚᱱᱟ ᱧᱮᱞ ᱛᱟᱵᱚᱱ ᱯᱮ᱾ ᱟᱞᱮ ᱦᱮᱱᱟᱜ ᱞᱮᱭᱟ᱾ ᱪᱟᱞᱟᱜ ᱠᱟᱱ ᱜᱮᱭᱟ᱾ ᱱᱚᱣᱟ ᱫᱚ ᱥᱚᱝᱠᱚᱨ ᱵᱷᱟᱜᱽᱣᱟᱱᱟᱜ ᱢᱚᱱᱫᱤᱨ ᱠᱟᱱᱟ᱾ ᱢᱚᱱᱫᱤᱨ ᱠᱟᱱᱟ ᱱᱚᱣᱟ ᱫᱚ᱾ ᱱᱚᱰᱮ ᱦᱮᱡ ᱥᱮᱴᱮᱨ ᱠᱟᱱᱟ᱾ ᱱᱚᱣᱟ ᱫᱚ ᱥᱟᱣᱩᱛᱷ ᱤᱱᱰᱤᱭᱟ ᱨᱮᱭᱟᱜ ᱯᱷᱮᱢᱟᱥ ᱡᱟᱭᱜᱟ᱾ ᱧᱮᱞ ᱛᱟᱵᱚᱱ ᱯᱮ ᱥᱚᱸᱜᱮ ᱛᱮ᱾ ᱱᱩᱭ ᱜᱮ ᱦᱮᱱᱟᱭᱟ ᱵᱚᱞᱮ, ᱥᱩᱨ ᱠᱷᱚᱡ ᱦᱚᱸᱜᱼᱚᱭ ᱥᱩᱨ ᱠᱷᱚᱡ᱾ ᱚᱱᱟ ᱵᱷᱤᱛᱨᱤ ᱨᱮ ᱦᱮᱱᱟᱜᱼᱟ᱾ তালৈ গ'লে আকৌ মোবাইলখিনি চবে হেৰি থৈ যাব লাগিব। ᱦᱮᱱᱟᱜᱼᱟ, ᱦᱚᱨ ᱦᱮᱱᱟᱜ ᱵᱷᱤᱛᱨᱤ ᱛᱮ᱾ ᱚᱠᱚᱭ ᱵᱚᱞᱚᱜᱼᱟ? ᱜᱟᱹᱰᱤ ᱦᱮᱡ ᱮᱱᱟ᱾ ᱩᱰᱟᱹᱱ ᱜᱟᱹᱰᱤ᱾ ᱩᱰᱟᱹᱱ ᱜᱟᱹᱰᱤ ᱦᱤᱡᱩᱜ ᱠᱟᱱᱟ, ᱛᱟᱦᱮᱱᱟ ᱜᱟᱛᱮ, ᱩᱰᱩᱠ ᱠᱚ ᱛᱮᱭᱟᱨ ᱠᱟᱜ ᱠᱟᱱᱟ᱾ ᱦᱟᱱᱮ ᱩᱰᱟᱹᱱ ᱜᱟᱹᱰᱤ, ᱦᱟᱱᱮ, ᱦᱟᱱᱮ ᱩᱰᱟᱹᱱ ᱜᱟᱹᱰᱤ, ᱦᱟᱱᱮ᱾ ᱱᱚᱣᱟ ᱧᱮᱞ ᱠᱟᱜ ᱯᱮ, ᱩᱰᱟᱹᱱ ᱜᱟᱹᱰᱤ ᱠᱚᱛᱮ ᱠᱚ ᱦᱤᱡᱩᱜ ᱠᱟᱱᱟ ᱧᱮᱧᱮᱞ᱾ ᱰᱤᱭᱩᱴᱤ ᱠᱟᱱᱟ, ᱰᱤᱭᱩᱴᱤ ᱠᱟᱱᱟ ᱠᱚ᱾ ᱵᱩᱨᱩ ᱟᱲᱮ ᱟᱲᱮ ᱛᱮ ᱱᱚᱣᱟ ᱫᱚ ᱥᱟᱨᱱᱟ ᱵᱩᱨᱩ ᱠᱟᱱᱟ ᱱᱚᱣᱟ ᱫᱚ᱾ ᱧᱮᱞ ᱥᱮ ᱵᱟᱝ? ᱯᱷᱮᱰ ᱥᱤᱭᱚ᱾ ᱵᱩᱨᱩ ᱟᱲᱮ ᱨᱮ ᱪᱟᱞᱟᱣ ᱠᱟᱛᱮ ᱫᱚ ᱥᱮ ᱟᱹᱪᱩᱨ ᱦᱤᱡᱩᱜ ᱦᱩᱭᱩᱜᱼᱟ᱾ ᱚᱸᱰᱮ ᱦᱚᱸ ᱥᱩᱨ, ᱚᱱᱛᱮ ᱠᱷᱚᱱ ᱧᱮᱞᱟᱢ ᱦᱳᱭ᱾ ᱚᱸᱰᱮ ᱠᱩᱰᱟᱹᱢ ᱥᱮᱫ ᱠᱷᱚᱱ᱾ ᱧᱮᱞ, ᱛᱤᱱᱟᱹᱜ ᱞᱟᱹᱴᱩ, ᱥᱩᱨ ᱠᱷᱚᱱ ᱚᱠᱟ ᱨᱮᱦᱚᱸ ᱟᱹᱰᱤ ᱞᱟᱹᱴᱩ ᱜᱮ ᱧᱮᱞᱚᱜ ᱠᱟᱱᱟ᱾ ᱛᱤᱱᱟᱹᱜ ᱞᱟᱛᱟᱨ ᱠᱷᱚᱱ ᱠᱮᱢᱮᱨᱟ ᱦᱩᱭᱩᱜ ᱠᱟᱱᱟ᱾ ᱦᱩᱲᱩ ᱠᱚ ᱨᱚᱦᱚᱭ ᱜᱟᱱᱚᱜ᱾ ᱦᱮᱸ? ᱚᱠᱚᱭ ᱠᱚ ᱫᱮᱡᱚᱜ ᱠᱟᱱᱟ? ᱚᱸᱰᱮ ᱦᱩᱲᱩ ᱠᱚ ᱨᱚᱦᱚᱭ ᱠᱟᱫᱟ ᱵᱟᱝ? ᱮᱨᱮᱞ ᱥᱚᱸᱜᱮ ᱦᱮᱡ ᱠᱟᱛᱮ ᱵᱚᱞᱮ ᱠᱚᱲᱟ ᱵᱟᱭ ᱵᱷᱟᱜᱟᱜ ᱠᱟᱱᱟ, ᱦᱮᱸ? ᱦᱮᱸ᱾ ᱩᱱᱤ ᱦᱚᱲ ᱠᱩᱲᱤ ᱵᱚᱞᱮ ᱮᱨᱮᱞ ᱥᱚᱸᱜᱮ ᱦᱮᱡ ᱠᱟᱛᱮ ᱵᱚᱞᱮ ᱵᱟᱭ ᱵᱷᱟᱜᱟᱜ ᱠᱟᱱᱟ ᱵᱚᱞᱮ ᱦᱚᱲ ᱞᱟᱹᱜᱤᱫ᱾ ᱟᱵᱚ ᱢᱮᱛᱟᱜ ᱚᱸᱰᱮ ᱵᱚᱱ᱾ ᱩᱱᱠᱩ ᱠᱚᱲᱟ ᱠᱚ ᱮᱠᱟᱞ ᱛᱮ ᱨᱚᱲ, ᱨᱚᱲ ᱡᱟᱦᱟᱸ ᱜᱮ ᱠᱟᱱᱟ᱾ ᱦᱤᱡᱩᱜ ᱥᱟᱨᱟ ᱠᱚ ᱦᱤᱡᱩᱜ ᱵᱚᱞᱮ ᱟᱞᱮ ᱫᱚ᱾ ᱦᱮᱸ ᱛᱚ᱾ ᱦᱟᱸᱰᱮ, ᱦᱟᱸᱰᱮ᱾ ᱦᱮᱸ᱾ ᱦᱤᱡᱩᱜ ᱯᱮ, ᱦᱤᱡᱩᱜ ᱯᱮ᱾ ᱮᱱᱡᱚᱭ ᱡᱟᱭᱜᱟ᱾ ᱯᱩᱨᱟᱹ ᱢᱚᱥᱛ᱾ ᱢᱚᱡᱟ ᱵᱩᱡᱷᱟᱹᱜᱼᱟ᱾ ᱜᱟᱛᱮ ᱠᱚ ᱞᱟᱭᱤᱱ ᱨᱮ ᱦᱤᱡᱩᱜ ᱛᱟᱵᱚᱱ ᱯᱮ᱾ ᱟᱨ ᱮᱱᱡᱚᱭ ᱛᱟᱵᱚᱱ ᱯᱮ ᱥᱚᱸᱜᱮ᱾ ᱰᱟᱝᱨᱟ ᱜᱟᱹᱰᱤ, ᱰᱟᱝᱨᱟ ᱜᱟᱹᱰᱤ ᱛᱮ ᱱᱚᱛᱮ ᱫᱟᱬᱟᱱ ᱦᱩᱭᱩᱜᱼᱟ᱾ ᱜᱟᱛᱮ ᱠᱚ ᱧᱮᱞ ᱛᱟᱵᱚᱱ ᱯᱮ᱾ ᱱᱚᱣᱟ ᱫᱚᱠᱚ ᱢᱮᱛᱟᱜᱼᱟ ᱰᱟᱝᱨᱟ ᱜᱟᱹᱰᱤ᱾ ᱰᱟᱝᱨᱟ ᱜᱟᱹᱰᱤ᱾ ᱢᱤᱫᱴᱮᱡ ᱰᱟᱝᱨᱟ ᱛᱮ ᱜᱟᱹᱰᱤ ᱠᱚ ᱦᱤᱡᱩᱜ ᱠᱟᱱᱟ᱾ ᱦᱮᱸ᱾ ᱟᱹᱰᱤ ᱫᱤᱱ ᱵᱟᱫ ᱫᱟᱬᱟᱱ ᱦᱮᱡ ᱦᱩᱭ ᱠᱟᱱᱟ᱾ ᱟᱵᱚ ᱦᱚᱲ ᱫᱚ ᱚᱠᱟ ᱨᱮᱵᱚᱱ ᱢᱮᱛᱟᱜᱼᱟ, ᱛᱮᱦᱮᱧ ᱥᱟᱠᱨᱟᱛ ᱠᱟᱱᱟ᱾ ᱛᱟᱦᱮᱸ ᱛᱟᱵᱮᱱ ᱡᱚᱢ ᱠᱟᱛᱮ ᱫᱟᱬᱟᱱ ᱦᱮᱡ ᱠᱟᱱᱟ ᱯᱟᱪᱟᱣ ᱞᱟᱹᱜᱤᱫ᱾ ᱟᱫᱚ ᱥᱚᱸᱜᱮ ᱥᱚᱸᱜᱮ ᱛᱮ ᱱᱟᱣᱟ ᱡᱟᱭᱜᱟ ᱠᱚ ᱧᱮᱞ ᱛᱟᱵᱚᱱ ᱯᱮ᱾ ᱱᱚᱣᱟ ᱢᱚᱱᱫᱤᱨ, ᱦᱮᱸ, ᱱᱚᱣᱟ ᱢᱚᱱᱫᱤᱨ ᱫᱚ, ᱱᱚᱣᱟ ᱢᱚᱱᱫᱤᱨ ᱨᱮᱭᱟᱜ ᱵᱮᱠ ᱞᱳᱠᱮᱥᱚᱱ ᱫᱚ ᱱᱚᱜᱼᱚᱭ ᱱᱚᱝᱠᱟ᱾ ᱞᱟᱦᱟ ᱥᱮᱫ ᱠᱷᱚᱡ, ᱞᱟᱦᱟ ᱥᱮᱫ ᱠᱷᱚᱡ ᱵᱚᱱ ᱩᱫᱩᱜ ᱟᱵᱚᱱᱟ, ᱟᱨ ᱛᱟᱭᱱᱚᱢ ᱥᱮᱫ ᱠᱷᱚᱡ ᱧᱮᱞ ᱛᱟᱵᱚᱱ ᱯᱮ᱾ ᱵᱩᱨᱩ ᱟᱲᱮ ᱥᱮᱫ ᱫᱟᱬᱟᱱ ᱞᱮ ᱪᱟᱞᱟᱜ ᱠᱟᱱᱟ ᱦᱟᱸᱜ᱾ ᱫᱟᱨᱮ, ᱞᱟᱹᱴᱩ ᱞᱟᱹᱴᱩ ᱫᱟᱨᱮ ᱢᱮᱱᱟᱜᱼᱟ᱾ ᱫᱷᱩᱣᱟᱹ ᱠᱚ ᱨᱟᱠᱟᱵ ᱪᱟᱞᱟᱜ ᱠᱟᱱᱟ ᱮᱠᱫᱚᱢ ᱵᱩᱨᱩ ᱨᱮ᱾ ᱥᱟᱭᱤᱰ ᱛᱮᱢᱟ ᱱᱚᱜᱼᱚᱭ ᱱᱚᱝᱠᱟ ᱠᱚ ᱨᱚᱦᱚᱭ ᱵᱟᱲᱟ ᱟᱠᱟᱫᱟ ᱦᱩᱲᱩ᱾ ᱵᱤᱞᱤ ᱫᱚ ᱵᱤᱞᱤᱭᱮᱱ ᱛᱟᱠᱚᱣᱟ ᱵᱚᱞᱮ, ᱟᱹᱣᱨᱤ ᱠᱚ ᱜᱮᱫᱟ᱾ ᱦᱮᱞᱳ ᱵᱷᱟᱭ᱾ ᱟᱨ ᱠᱚᱭᱚᱜ ᱵᱟᱲᱟᱭᱟ ᱦᱩᱭᱱᱟ᱾ ᱦᱟᱱᱮ ᱫᱚ ᱱᱟᱹᱨᱭᱟᱹᱲ ᱵᱟᱜᱟᱱ᱾ ᱧᱮᱞ ᱛᱟᱵᱚᱱ ᱯᱮ᱾ ᱩᱞ ᱵᱟᱜᱟᱱ, ᱱᱟᱹᱨᱭᱟᱹᱲ ᱵᱟᱜᱟᱱ᱾ ᱟᱨ ᱱᱚᱛᱮ ᱰᱟᱝᱨᱟ ᱜᱟᱹᱰᱤ ᱦᱤᱡᱩᱜ ᱠᱟᱱᱟ ᱟᱨ ᱢᱤᱫᱴᱮᱱ᱾ ᱰᱟᱝᱨᱟ ᱜᱟᱹᱰᱤ᱾ ᱩᱱᱠᱩ ᱫᱚ ᱰᱟᱝᱨᱟ ᱜᱟᱹᱰᱤ ᱛᱮᱠᱚ ᱥᱮᱨᱮᱫ ᱠᱚᱣᱟ ᱵᱚᱞᱮ᱾ ᱦᱮᱸ, ᱰᱟᱝᱨᱟ ᱜᱟᱹᱰᱤ ᱜᱚᱦᱚᱲ ᱱᱚᱜᱼᱚᱭ᱾ ᱱᱚᱣᱟ ᱫᱚ ᱦᱩᱢ ᱜᱟᱹᱰᱤ᱾ ᱦᱩᱢ ᱜᱟᱹᱰᱤ ᱨᱮ ᱫᱮᱡ ᱠᱟᱛᱮ ᱠᱚ ᱦᱤᱡᱩᱜ ᱠᱟᱱᱟ᱾ ᱫᱟᱬᱟᱱ ᱠᱚ ᱪᱟᱞᱟᱣ ᱞᱮᱱᱟ᱾ ᱧᱮᱞ ᱛᱟᱵᱚᱱ ᱯᱮ᱾ ᱥᱚᱸᱜᱮ ᱨᱮ ᱦᱤᱡᱩᱜ ᱛᱟᱵᱚᱱ ᱯᱮ, ᱞᱟᱭᱤᱵᱷ ᱨᱮ ᱢᱤᱞᱟᱹᱜ ᱛᱟᱵᱚᱱ ᱯᱮ᱾ ᱩᱥᱟᱹᱨᱟ, ᱩᱥᱟᱹᱨᱟ᱾ ᱩᱥᱟᱹᱨᱟ, ᱩᱥᱟᱹᱨᱟ ᱦᱤᱡᱩᱜ ᱛᱟᱵᱚᱱ ᱯᱮ ᱞᱟᱭᱤᱵᱷ ᱨᱮ, ᱟᱨ ᱡᱚᱛᱚ ᱦᱚᱲ ᱢᱤᱞᱟᱹᱣ ᱠᱟᱛᱮ ᱵᱚᱱ ᱮᱱᱡᱚᱭᱟ᱾ ᱟᱪᱟᱱᱚᱠ ᱨᱮ ᱞᱟᱭᱤᱵᱷ ᱨᱮ ᱦᱤᱡᱩᱜ ᱦᱩᱭ ᱠᱟᱱᱟ᱾ ᱵᱩᱨᱩ ᱟᱲᱮ ᱟᱲᱮ ᱛᱮ ᱛᱟᱞᱟᱨᱮ ᱴᱟᱺᱰᱤ ᱢᱮᱱᱟᱜᱼᱟ, ᱚᱸᱰᱮ ᱟᱹᱰᱤ ᱢᱟᱨᱟᱝ ᱯᱷᱮᱢᱟᱥ ᱡᱟᱭᱜᱟ᱾ ᱦᱩᱲᱩ ᱠᱚ ᱨᱚᱦᱚᱭ ᱠᱟᱜᱼᱟ᱾ ᱱᱟᱣᱟ ᱡᱟᱭᱜᱟ ᱧᱮᱞ ᱛᱮ ᱮᱱᱡᱚᱭ ᱛᱟᱵᱚᱱ ᱯᱮ, ᱮᱴᱟᱜᱟᱜ ᱫᱚ ᱪᱮᱫ᱾ ᱟᱹᱰᱤ ᱢᱩᱥᱠᱤᱞ ᱛᱮ ᱴᱟᱭᱤᱢ ᱧᱟᱢ ᱠᱟᱛᱮ ᱞᱮ ᱦᱮᱡ ᱠᱟᱱᱟ, ᱴᱟᱭᱤᱢ ᱢᱟ ᱵᱟᱝ ᱧᱟᱢᱚᱜᱼᱟ᱾ ᱟᱞᱮ ᱠᱚᱢᱟ ᱦᱮᱡ ᱠᱟᱛᱮ ᱞᱮ ᱮᱱᱡᱚᱭᱮᱫ ᱠᱟᱱ ᱜᱮᱭᱟ, ᱥᱚᱸᱜᱮ ᱛᱮ ᱧᱮᱞ ᱧᱮᱞ ᱛᱮ ᱟᱯᱮ ᱦᱚᱸ ᱮᱱᱡᱚᱭ ᱛᱟᱵᱚᱱ ᱯᱮ᱾ ᱟᱨ ᱠᱟᱛᱷᱟ ᱦᱩᱭᱩᱜ ᱠᱟᱱᱟ ᱵᱚᱞᱮ ᱩᱥᱟᱹᱨᱟ ᱩᱥᱟᱹᱨᱟ ᱞᱟᱭᱤᱵᱷ ᱨᱮ ᱡᱩᱲᱟᱹᱜ ᱛᱟᱵᱚᱱ ᱯᱮ, ᱦᱤᱡᱩᱜ ᱯᱮ᱾ ᱟᱨ ᱡᱟᱭᱜᱟ ᱪᱮᱫ ᱞᱮᱠᱟ ᱢᱮᱱᱟᱜᱼᱟ, ᱠᱚᱢᱮᱱᱴ ᱨᱮᱯᱮ ᱞᱟᱹᱭ ᱛᱟᱵᱚᱱᱟ᱾ ᱛᱟᱢᱤᱞᱱᱟᱰᱩ ᱫᱚ ᱵᱟᱝ, ᱛᱟᱢᱤᱞᱱᱟᱰᱩ ᱵᱷᱤᱛᱨᱤ ᱨᱮ ᱯᱟᱲᱟᱜ ᱠᱟᱱᱟ᱾ ᱱᱚᱣᱟ ᱛᱟᱢᱤᱞᱱᱟᱰᱩ ᱵᱷᱤᱛᱨᱤ ᱨᱮ ᱯᱟᱲᱟᱜ ᱠᱟᱱᱟ᱾ ᱱᱚᱰᱮ ᱠᱷᱚᱱ ᱚᱱᱛᱮ ᱫᱚ ᱠᱮᱨᱟᱞ ᱤᱭᱟᱹ ᱯᱟᱲᱟᱜᱼᱟ, ᱠᱮᱨᱞᱟ ᱯᱟᱲᱟᱜᱼᱟ᱾ ᱱᱚᱰᱮ ᱠᱷᱚᱱ ᱠᱮᱨᱞᱟ ᱵᱚᱰᱟᱨ ᱯᱟᱲᱟᱜᱼᱟ᱾ ᱵᱚᱰᱟᱨ ᱪᱮᱧᱡᱽ ᱠᱟᱱᱟ ᱱᱚᱰᱮ ᱠᱷᱚᱱ᱾ ᱛᱟᱢᱤᱞᱱᱟᱰᱩ, ᱛᱟᱢᱤᱞᱱᱟᱰᱩ ᱨᱮᱭᱟᱜ ᱞᱟᱥᱴ ᱵᱚᱰᱟᱨ᱾ ᱱᱩᱠᱩ ᱠᱚ ᱞᱟᱜᱽᱲᱟ ᱠᱚ ᱵᱚᱥᱤᱭᱟ᱾ এটাই আমার কথা ছিল, ওটাই আমি লিখে আসছি। ᱜᱟᱨᱰᱮᱱ ᱠᱚᱫᱚ ᱡᱟᱦᱟᱸ ᱞᱮᱠᱟ ᱜᱮ ᱢᱮᱱᱟᱜᱼᱟ, ᱢᱮᱱᱠᱷᱟᱱ ᱢᱚᱱᱫᱤᱨ ᱨᱮᱭᱟᱜ ᱯᱷᱮᱢᱟᱥ ᱡᱟᱭᱜᱟ ᱠᱟᱱᱟ ᱱᱚᱣᱟ ᱫᱚ ᱵᱚᱞᱮ᱾ ᱥᱤᱵ ᱵᱟᱵᱟ, ᱥᱤᱵᱞᱤᱝ ᱢᱮᱱᱟᱜᱼᱟ, ᱟᱹᱰᱤ ᱵᱷᱤᱲ ᱚᱸᱰᱮ ᱫᱚ᱾ ᱜᱟᱨᱰ ᱯᱷᱟᱨᱰ ᱥᱠᱮᱱ ᱥᱟᱱᱟᱢᱟᱜ ᱞᱟᱜᱟᱣ ᱚᱸᱰᱮ ᱢᱮᱱᱟᱜᱼᱟ ᱵᱚᱞᱮ, ᱚᱱᱠᱟ ᱵᱟᱢ ᱮᱱᱴᱨᱤ ᱫᱟᱲᱮᱭᱟᱜᱼᱟ, ᱢᱳᱵᱟᱭᱤᱞ ᱮᱞᱟᱣ ᱵᱟᱹᱱᱩᱜᱼᱟ᱾ ᱟᱫᱚ ᱚᱸᱰᱮ ᱫᱚ ᱵᱟᱞᱮ ᱵᱚᱞᱚ ᱵᱟᱲᱟ ᱞᱮᱱᱟ᱾ ᱜᱟᱨᱰᱮᱱ ᱥᱮᱫ ᱞᱮ ᱦᱮᱡ ᱮᱱᱟ ᱫᱚ ᱦᱟᱸᱜ᱾ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱠᱚᱢᱮᱱᱴᱥ ᱯᱮ, ᱟᱹᱰᱤ ᱡᱳᱨ ᱜᱮᱭᱟ᱾ ले जा रहा है कि नहीं ले जा रहा है? ᱴᱩᱨ ᱠᱟᱱᱟ ᱫᱟᱫᱟ, ᱴᱩᱨᱤᱥᱴ ᱠᱟᱱᱟ᱾ बाहर तरफ आए हैं घूमने के लिए। तो हाँ, हम लोग को आज नहीं ले जा रहा है ना, हम लोग को साथ बोल रहा है ना, कल से बोलेगा ले जाएंगे, आज नहीं हुआ। इसलिए हम लोग बाहर आए हैं घूमने के लिए। ᱞᱟᱜᱟᱣ ᱫᱟ ᱯᱮᱴᱨᱳᱞ ᱦᱤᱨᱤᱜ ᱠᱟᱱᱟ᱾ इधर का अच्छा ब्लॉग नहीं है भाई। ठीक है, ठीक है। अरे शादी में मेरे को वहाँ डांस कराना। वो कहाँ, कहाँ, वहाँ पे? हाँ, जमीन में तो बिठा के वहाँ बैठा। ᱱᱚᱛᱮ ᱨᱮᱱ ᱰᱟᱝᱨᱟ ᱧᱮᱞ ᱛᱟᱵᱚᱱ ᱯᱮ, ᱰᱟᱝᱨᱟ ᱱᱩᱭ ᱧᱮᱞ ᱛᱟᱵᱚᱱ ᱯᱮ, ᱛᱟᱜᱽᱲᱟ ᱰᱟᱝᱨᱟ᱾ ᱫᱮᱡ ᱠᱟᱱᱟ ᱵᱚᱞᱮ, ᱦᱤᱨᱳ ᱰᱟᱝᱨᱟ ᱢᱮᱱᱟᱭᱟ ᱵᱚᱞᱮ᱾ ᱦᱟᱱᱛᱮ ᱱᱟᱛᱮ ᱠᱷᱚᱱ᱾ ᱟᱨ ᱮᱴᱟᱜ ᱫᱚ ᱧᱮᱞᱮᱫ ᱛᱟᱵᱚᱱ ᱯᱮ, ᱰᱟᱝᱨᱟ ᱧᱮᱞᱮᱫ ᱛᱟᱵᱚᱱ ᱯᱮ, ᱟᱵᱚ ᱥᱮᱫ ᱫᱚ ᱱᱚᱝᱠᱟ ᱰᱟᱝᱨᱟ ᱵᱟᱠᱚ ᱧᱟᱢᱚᱜᱼᱟ᱾ ᱜᱟᱹᱰᱤ ᱜᱚᱦᱚᱲ ᱠᱟᱜᱼᱟ᱾ ᱢᱟ, ᱚᱸᱰᱮ ᱠᱷᱚᱱ ᱢᱤᱫᱴᱮᱡ᱾ ᱚᱱᱟᱢ ᱠᱷᱤᱪᱟᱹᱜᱼᱟ ᱵᱚᱞᱮ? ᱦᱮᱸ᱾ ᱞᱟᱭᱤᱠ ᱛᱟᱵᱚᱱ ᱯᱮ, ᱞᱟᱭᱤᱠ ᱛᱟᱵᱚᱱ ᱯᱮ, ᱞᱟᱭᱤᱠ ᱛᱟᱵᱚᱱ ᱯᱮ, ᱦᱤᱡᱩᱜ ᱯᱮ, ᱦᱤᱡᱩᱜ ᱯᱮ᱾ ᱞᱟᱭᱤᱵᱷ ᱨᱮ ᱡᱩᱲᱟᱹᱜ ᱛᱟᱵᱚᱱ ᱯᱮ᱾ खुल जाएंगे आप। ᱠᱚᱲᱟ ᱦᱚᱲᱤᱧ ᱯᱷᱳᱴᱳᱭᱮᱫᱮ ᱠᱟᱱᱟ ᱱᱩᱭ᱾ ᱚᱱᱟ ᱱᱚᱣᱟᱧ ᱞᱟᱜᱟᱣ ᱠᱟᱱᱟ᱾ ᱯᱷᱳᱴᱳᱭᱮᱫᱮ ᱠᱟᱹᱱᱟᱹᱧ ᱵᱚᱞᱮ᱾ ᱧᱮᱞ ᱛᱟᱵᱚᱱ ᱯᱮ᱾ ᱟᱨ ᱢᱤᱫᱴᱮᱱ ᱩᱱᱤ ᱠᱚᱲᱟ ᱦᱚᱲ, ᱱᱩᱭ ᱜᱟᱛᱮ ᱠᱟᱱ ᱛᱟᱵᱚᱱᱟ᱾ ᱛᱟᱜᱽᱲᱟ ᱮᱠᱥᱚᱱ ᱫᱟᱲᱮᱭᱟᱜᱼᱟ ᱱᱩᱭ ᱦᱚᱸ, ᱥᱚᱨᱴ ᱵᱷᱤᱰᱤᱭᱳ ᱨᱮ᱾ ᱧᱮᱞ ᱛᱟᱵᱚᱱ ᱯᱮ ᱱᱩᱭ ᱠᱚᱲᱟ ᱦᱚᱲ ᱦᱚᱸ᱾ ᱞᱟᱭᱤᱵᱷ ᱨᱮ ᱯᱷᱳᱴᱳ ᱤᱧ ᱯᱷᱳᱴᱳ ᱠᱟᱱᱟ ᱢᱤᱫᱴᱮᱡ ᱚᱱᱟ ᱞᱳᱠᱮᱥᱚᱱ ᱨᱮ᱾ ᱟᱪᱪᱷᱟ, ᱫᱮᱱ ᱱᱚᱣᱟ ᱥᱟᱵ ᱢᱮ, ᱤᱧ ᱯᱷᱳᱴᱳ᱾ ᱱᱚᱣᱟ ᱛᱮᱜᱮ? ᱱᱚᱣᱟᱴᱟᱜ, ᱱᱚᱣᱟ ᱫᱚ ᱞᱟᱭᱤᱵᱷ ᱨᱮ᱾ कौन, किसको बोले थे? और को ऐसे है भैया। नहीं किया है। हम सुनील से बात कर रहे थे ना, तो उन्होंने मेरा तो खत्म हो गया है, आपका खत्म हो गया। ᱦᱟᱱᱟ ᱟᱲᱮ ᱠᱷᱚᱡ ᱭᱟ? हो गया ना? ᱢᱮᱱᱟᱨᱦᱟᱴ ᱜᱟᱹᱰᱤ ᱦᱤᱡᱩᱜ ᱠᱟᱱᱟ᱾ ᱫᱟᱫᱟ ᱛᱟᱜᱽᱲᱟ ᱞᱮ ᱯᱷᱳᱴᱳᱭᱮᱫᱮ ᱠᱟᱱᱟ᱾ ᱱᱚᱣᱟ ᱧᱮᱞ ᱯᱮ, ᱞᱟᱭᱤᱵᱷ ᱨᱮ ᱵᱚᱞᱮ ᱱᱩᱭ ᱵᱷᱳᱞᱮ ᱵᱟᱵᱟᱣᱟᱜ ᱴᱷᱤᱠ ᱨᱮ ᱯᱷᱳᱴᱳ ᱠᱟᱱᱟ᱾ ᱱᱚᱣᱟ ᱟᱹᱰᱤ ᱠᱚ ᱢᱤᱫᱴᱮᱱ ᱠᱷᱟᱹᱞᱤ᱾ ᱱᱚᱣᱟ ᱞᱟᱭᱤᱵᱷ ᱨᱮ ᱦᱤᱡᱩᱜ ᱠᱟᱱᱟ, ᱢᱤᱫᱴᱮᱱ ᱯᱷᱳᱴᱳ ᱞᱟᱭᱤᱵᱷ ᱨᱮ ᱦᱤᱡᱩᱜ ᱠᱟᱱᱟ᱾ ᱞᱟᱭᱤᱵᱷ ᱨᱮ ᱠᱮᱢᱮᱨᱟ ᱮᱝᱜᱮᱞ ᱞᱤᱧ ᱥᱟᱵ ᱠᱟᱜᱼᱟ, ᱟᱨ ᱯᱷᱳᱴᱳ ᱠᱟᱱᱟ᱾ ᱵᱚᱥ ᱜᱮᱭᱟ᱾ ᱜᱟᱹᱰᱤ, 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 ᱜᱟᱹᱰᱤ᱾ ᱰᱟᱝᱨᱟ ᱜᱟᱹᱰᱤ᱾ ᱨᱮᱰ ᱜᱮᱭᱟ᱾ ᱱᱚᱰᱮ ᱨᱮᱰ ᱜᱮᱭᱟ᱾ ᱚᱸᱰᱮ ᱫᱚ ᱵᱷᱤᱛᱨᱤ ᱢᱚᱱᱫᱤᱨ ᱠᱟᱱᱟ, ᱵᱟᱝ? ᱢᱚᱱᱫᱤᱨ ᱫᱚ ᱦᱟᱸᱰᱮ ᱜᱮ ᱢᱮᱱᱟᱜᱼᱟ᱾ ᱚᱸᱰᱮ ᱫᱚ ᱮᱴᱟᱜ ᱪᱮᱫ ᱚᱱᱛᱮ ᱫᱚ? ᱥᱮ ᱵᱩᱨᱩ ᱵᱟᱜᱟᱱ, ᱚᱱᱟ ᱜᱟᱨᱰᱮᱱ ᱠᱟᱱᱟ? ᱵᱟᱰᱟᱭ ᱠᱟᱜ ᱵᱚᱱ ᱪᱮᱫ ᱠᱟᱱᱟ ᱵᱟᱝ ᱠᱟᱱᱟ᱾ ᱢᱚᱱᱫᱤᱨ ᱠᱟᱱ ᱜᱮᱭᱟ ᱦᱟᱱᱛᱮ᱾ ᱦᱳᱭ, ᱦᱟᱱᱛᱮ ᱢᱟ ᱦᱟᱱᱮ ᱤᱭᱟᱹ ᱠᱟᱱᱟ᱾ ᱵᱟᱝ, ᱜᱟᱨᱰᱮᱱ ᱠᱟᱱᱟ ᱦᱟᱱᱛᱮ ᱫᱚ᱾ ᱵᱟᱝ, ᱢᱚᱱᱫᱤᱨ ᱠᱟᱱᱟ᱾ ᱵᱚᱞᱚ ᱦᱩᱭᱩᱜᱼᱟ᱾ ᱢᱚᱱᱫᱤᱨ ᱠᱟᱱᱟ? ᱦᱮᱸ, ᱚᱸᱰᱮ ᱢᱚᱱᱫᱤᱨ ᱢᱮᱱᱟᱜᱼᱟ᱾ ᱚᱸᱰᱮ ᱢᱚᱱᱫᱤᱨ ᱢᱮᱱᱟᱜᱼᱟ᱾ ᱱᱚᱰᱮ ᱧᱮᱞ ᱛᱟᱵᱚᱱ ᱯᱮ, ᱢᱚᱱᱫᱤᱨ ᱠᱟᱱᱟ ᱱᱚᱰᱮ ᱫᱚ᱾ ᱢᱚᱱᱫᱤᱨ ᱠᱟᱱᱟ᱾ ᱵᱷᱤᱛᱨᱤ ᱥᱮᱫ ᱞᱮ ᱥᱩᱨ ᱠᱟᱱᱟ ᱦᱟᱸᱜ᱾ ᱢᱚᱱᱫᱤᱨ ᱜᱮᱴ ᱠᱟᱱᱟ, ᱵᱷᱤᱛᱨᱤ ᱥᱮᱫ ᱫᱚ ᱟᱹᱰᱤ ᱛᱟᱜᱽᱲᱟ ᱢᱮᱱᱟᱜᱼᱟ᱾ ᱦᱚᱲ ᱠᱚ ᱦᱮᱡ ᱵᱟᱲᱟᱣ ᱠᱟᱱᱟ, ᱧᱮᱞ ᱛᱟᱵᱚᱱ ᱯᱮ᱾ ᱢᱳᱵᱟᱭᱤᱞ ᱮᱞᱟᱣ ᱵᱟᱹᱱᱩᱜᱼᱟ ᱯᱟᱥᱮᱡ ᱚᱸᱰᱮ᱾ ᱢᱳᱵᱟᱭᱤᱞ ᱯᱟᱥᱮᱡ ᱮᱞᱟᱣ ᱵᱟᱹᱱᱩᱜᱼᱟ ᱱᱚᱸᱰᱮ ᱫᱚ, ᱚᱱᱟ ᱤᱭᱟᱹᱛᱮ ᱟᱹᱰᱤ ᱢᱩᱥᱠᱤᱞ, ᱯᱟᱥᱮᱡ ᱵᱟᱵᱚᱱ ᱵᱚᱞᱚ ᱫᱟᱲᱮᱭᱟᱜᱼᱟ᱾ नहीं, चलो, कुछ नहीं। ᱢᱳᱵᱟᱭᱤᱞ ᱫᱚᱠᱟᱱ ᱨᱮ ᱦᱤᱡᱩᱜ ᱠᱟᱱᱟ ᱥᱮ ᱵᱟᱝ? ᱚᱠᱚᱭ? मोबाइल लेके ना जाए। साइड में, साइड में। ᱢᱟᱱᱮ ᱤᱭᱟᱹ ᱵᱷᱤᱛᱨᱤ ᱜᱮ ᱰᱩᱵ ᱥᱟᱺᱜᱤᱧ᱾ ᱫᱮᱞᱟ, ᱢᱳᱵᱟᱭᱤᱞ ᱮᱞᱟᱣ ᱵᱟᱹᱱᱩᱜ᱾ ᱦᱮᱸ? ᱧᱮᱞ ᱠᱚ ᱫᱚᱨᱠᱟᱨ ᱜᱮᱭᱟ ᱛᱚ᱾ ᱧᱮᱞ ᱢᱳᱵᱟᱭᱤᱞ ᱮᱞᱟᱣ ᱵᱟᱹᱱᱩᱜᱼᱟ, ᱜᱟᱛᱮ ᱠᱚ᱾ ᱧᱮᱞ ᱯᱮ, ᱱᱚᱣᱟ ᱢᱚᱱᱫᱤᱨ ᱨᱮ ᱩᱫᱩᱜ ᱟᱯᱮ ᱱᱚᱣᱟ ᱜᱮᱴ᱾ ᱱᱚᱣᱟ ᱫᱚ ᱱᱚᱣᱟ ᱧᱮᱞ ᱯᱮ, ᱢᱚᱱᱫᱤᱨ ᱨᱮᱭᱟᱜ ᱜᱮᱴ ᱠᱟᱱᱟ ᱱᱚᱣᱟ ᱫᱚ᱾ ᱟᱹᱰᱤ ᱛᱟᱜᱽᱲᱟ ᱜᱮᱴ ᱠᱟᱱᱟ ᱱᱚᱰᱮ᱾ ᱮᱞᱟᱣ ᱵᱟᱹᱱᱩᱜᱼᱟ ᱢᱳᱵᱟᱭᱤᱞ ᱨᱮᱭᱟᱜ᱾ ᱫᱮᱞᱟ ᱟᱨᱦᱚᱸ ᱞᱟᱦᱟ ᱥᱮᱫ ᱵᱚᱱ ᱧᱮᱞ ᱠᱟᱜ ᱞᱮᱜᱮ᱾ ᱴᱤ ᱥᱚᱯ, ᱱᱚᱣᱟ ᱠᱚᱨᱮ ᱫᱚ ᱟᱹᱰᱤ ᱢᱮᱦᱮᱝᱜᱟ ᱜᱮᱭᱟ ᱯᱟᱥᱮᱡ᱾ ᱱᱚᱣᱟ ᱫᱚ ᱱᱟᱹᱨᱤᱭᱟᱹᱲ ᱵᱟᱜᱟᱱ ᱟᱨ ᱥᱩᱯᱟᱲᱤ ᱫᱟᱨᱮ ᱢᱮᱱᱟᱜᱼᱟ᱾ ᱪᱮᱫ ᱫᱚ ᱵᱟᱝ? ᱵᱟᱨ ᱦᱚᱲ ᱠᱟᱛᱮ ᱵᱚᱱ ᱵᱚᱞᱚᱜᱼᱟ ᱥᱮ ᱛᱚᱵᱮ? ᱚᱠᱟ? ᱵᱟᱨ ᱦᱚᱲ ᱠᱟᱛᱮ? ᱟᱵᱮᱱ ᱵᱟᱨ ᱦᱚᱲ ᱵᱚᱞᱚᱜ ᱵᱮᱱ, ᱟᱹᱞᱤᱧ ᱵᱟᱨ ᱦᱚᱲ ᱛᱟᱭᱚᱢ ᱛᱮᱞᱤᱧ ᱵᱚᱞᱚᱜᱼᱟ᱾ ᱪᱮᱫ ᱞᱮᱠᱟ ᱵᱚᱞᱮ? ᱦᱮᱸ? ᱢᱳᱵᱟᱭᱤᱞ ᱱᱩᱠᱤᱱ ᱨᱮᱞᱟᱝ ᱫᱚᱦᱚ ᱦᱚᱴᱚ ᱠᱟᱜᱼᱟ᱾ ᱟᱨ ᱟᱞᱟᱝ ᱞᱟᱝ ᱵᱚᱞᱚ ᱦᱤᱡᱩᱜᱼᱟ, ᱟᱨ ᱟᱞᱟᱝ ᱞᱟᱝ ᱩᱰᱩᱝ ᱞᱮᱱᱠᱷᱟᱱ ᱱᱩᱠᱤᱱ ᱠᱤᱱ ᱢᱳᱵᱟᱭᱤᱞ ᱠᱤᱱ ᱟᱫᱚ ᱢᱳᱵᱟᱭᱤᱞ ᱪᱮᱫ ᱞᱟᱝ ᱪᱤᱠᱟᱹᱭᱟ? ᱟᱫᱚ ᱵᱷᱤᱛᱨᱤ ᱨᱮ ᱢᱳᱵᱟᱭᱤᱞ ᱜᱮ ᱵᱟᱠᱚ ᱟᱫ ᱦᱚᱪᱚᱣᱟᱜ ᱠᱷᱟᱡ᱾ ᱧᱮᱞ ᱟᱹᱜᱩᱭ ᱥᱮ᱾ ᱮᱭᱥᱮ ᱜᱮ ᱧᱮᱞ ᱛᱮᱵᱚᱱ ᱦᱮᱡ ᱧᱮᱞ ᱠᱟᱱᱟ᱾ ᱧᱮᱞ ᱠᱟᱜ ᱵᱚᱱ, ᱦᱮᱸ? ᱦᱮᱸ᱾ ᱦᱮᱸ ᱛᱚ᱾ ᱵᱟᱨ ᱦᱚᱲ ᱛᱮᱵᱚᱱ ᱵᱚᱞᱚᱜᱼᱟ, ᱥᱮ ᱵᱟᱝ? ᱟᱵᱮᱱ ᱞᱟᱦᱟ ᱵᱮᱱ ᱵᱚᱞᱚᱜᱼᱟ ᱥᱮ ᱟᱹᱞᱤᱧ ᱞᱟᱦᱟ ᱞᱤᱧ ᱵᱚᱞᱚᱜᱼᱟ? ᱛᱟᱢᱤᱞᱱᱟᱰᱩ ᱨᱮᱭᱟᱜ ᱠᱟᱱᱟ ᱵᱚᱭᱦᱟ, ᱛᱟᱢᱤᱞᱱᱟᱰᱩ᱾ ᱛᱟᱢᱤᱞᱱᱟᱰᱩ ᱠᱟᱱᱟ ᱵᱟᱹᱵᱩ᱾ ᱛᱟᱢᱤᱞᱱᱟᱰᱩ ᱨᱮᱭᱟᱜ ᱡᱟᱭᱜᱟ ᱨᱮᱞᱮ ᱦᱮᱡ ᱠᱟᱱᱟ᱾ ᱟᱨ ᱢᱤᱞᱟᱹᱜ ᱛᱟᱵᱚᱱ ᱯᱮ, ᱢᱤᱞᱟᱹᱜ ᱛᱟᱵᱚᱱ ᱯᱮ᱾ ᱫᱩ ᱵᱟᱨ ᱦᱚᱲ ᱠᱟᱛᱮ ᱵᱚᱞᱚᱱ ᱫᱩ᱾ ᱵᱟᱭ᱾ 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 Oh no, I'm a Tamil fly. My name is Kitty Venkat, Koki Venkat. கைமாலு போடுவியா, கிரில்ல நின்னா. ᱜᱟᱛᱮ ᱧᱮᱞ ᱛᱟᱵᱚᱱ ᱯᱮ᱾ வெப்ப வச்சிடுவேன், flashback சொன்னா. டேய், பொட்டை. மல்ல ரெண்டு வெட்டு தான் உனக்கு. ᱛᱟᱢᱤᱞᱱᱟᱰᱩ ᱨᱮ ᱛᱟᱢᱤᱞ ᱞᱮᱝᱜᱩᱭᱮᱡᱽ ᱧᱮᱞ ᱟᱸᱡᱚᱢ ᱛᱟᱯᱮ ᱜᱟᱛᱮ ᱠᱚ, ᱧᱮᱞ ᱛᱟᱵᱚᱱ ᱯᱮ᱾ ᱪᱟᱞᱟᱜ ᱠᱟᱱᱟ ᱵᱮᱱ? ᱦᱟᱭ, ᱛᱟᱢᱤᱞᱱᱟᱰᱩ᱾ ᱦᱮᱸ, ᱛᱟᱢᱤᱞᱱᱟᱰᱩ᱾ துப்புதி இவனுங்கெல்லாம். மல்ல வெட்டு தான் எல்லாருக்குமே, புரியுதா? ஏய், வேஸ்ட் லங்கா. டேய். Bhai, bhai, what is your name, bhai? Gunas Tudu. Gunas Tudu, సావగొడతా నిన్ను. నా ఫ్రెండ్. సావగొడతా నిన్ను. ఫ్రెండ్. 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 ఫ్రెండ్, లంజాకు ఫ్రెండ్. ఓకే. ఏ లంజోడుకా, ఏం చేస్తావు లంజోడుకా? బాయ్, అది టైం అయిపోయింది. తిన్నావా? తమిళ్ சாப்பிட்டியா? Return, return. హిందీలో ఖానా. खाना खाए, சாப்பிட்டியா பாய்? शुक्रिया। I am from Chennai, Tamil Nadu. வந்தா சூத்தடிப்பேன் எல்லாரையும் கொஞ்சம். Please visit Chennai. Chennai. It's a beautiful place. ये मतलब बहुत अच्छा जगह है। आप लोग आइए इधर। ये लोग का कहना है कि अच्छा जगह है, आइए देखिए, यहाँ अच्छा जगह है। देखिए इधर अच्छा। हाँ, अच्छा, अच्छा। ओके, बाय। अस्सलाम वालेकुम भाई। अच्छा माल का मतरे है, मतरे है, वो है, मतरे है। हाँ। मतरे हो गए, मतरे हो गए, हो गए। अच्छा, हो गए। ᱜᱟᱛᱮ ᱱᱚᱣᱟ ᱛᱟᱢᱤᱞᱱᱟᱰᱩ ᱨᱮᱱ ᱱᱩᱠᱩ ᱵᱷᱟᱥᱟ ᱟᱹᱰᱤ ᱵᱮᱥ ᱜᱮᱭᱟ ᱠᱚ᱾ ᱱᱚᱣᱟ ᱫᱚ ᱢᱟᱱᱮ ᱢᱚᱡᱽ ᱠᱚ ᱜᱟᱞᱢᱟᱨᱟᱜᱼᱟ, ᱢᱮᱱᱠᱷᱟᱱ ᱫᱚ ᱵᱚᱞᱮ ᱡᱟᱦᱟᱱᱟᱜ ᱟᱹᱲᱤᱥ ᱚᱱᱠᱟ ᱟᱹᱰᱤ ᱯᱨᱚᱵᱞᱮᱢ ᱜᱮᱭᱟ ᱵᱚᱞᱮ᱾ ᱴᱷᱤᱠ ᱜᱮᱭᱟ, ᱢᱳᱵᱟᱭᱤᱞ ᱵᱷᱤᱛᱨᱤ ᱥᱮᱫ ᱵᱟᱠᱚ ᱫᱟᱲᱮᱭᱟᱜ ᱠᱟᱱᱟ, ᱚᱱᱟ ᱤᱭᱟᱹᱛᱮ ᱵᱚᱞᱮ ᱵᱷᱤᱛᱨᱤ ᱨᱮᱭᱟᱜ ᱡᱟᱭᱜᱟ ᱵᱚᱞᱮ ᱩᱫᱩᱜ ᱫᱟᱲᱮᱭᱟᱜ ᱯᱮᱭᱟ᱾ ᱱᱚᱣᱟ ᱫᱚ ᱜᱮᱴ ᱠᱟᱱᱟ, ᱢᱚᱱᱫᱤᱨ ᱨᱮᱭᱟᱜ ᱜᱮᱴ ᱠᱟᱱᱟ ᱵᱚᱞᱮ᱾ ᱟᱹᱰᱤ ᱢᱩᱥᱠᱤᱞ ᱜᱮᱭᱟ, ᱟᱫᱚ ᱚᱱᱟ ᱤᱭᱟᱹᱛᱮ ᱯᱟᱹᱨᱤ ᱯᱟᱹᱨᱤ ᱛᱮᱞᱮ ᱵᱚᱞᱚᱜ ᱠᱟᱱᱟ᱾ ᱟᱫᱚ ᱢᱳᱵᱟᱭᱤᱞ ᱠᱚ, ᱦᱮᱸ, ᱢᱳᱵᱟᱭᱤᱞ ᱠᱚ ᱵᱟᱨ ᱦᱚᱲ ᱯᱩᱱ ᱦᱚᱲ ᱢᱮᱱᱟᱜ ᱞᱮᱭᱟ, ᱯᱩᱱ ᱦᱚᱲ ᱨᱮ ᱵᱟᱨ ᱦᱚᱲ ᱢᱟᱱᱮ ᱢᱳᱵᱟᱭᱤᱞ ᱠᱤᱱ ᱫᱚᱦᱚ ᱦᱚᱴᱚ ᱠᱟᱜ ᱠᱟᱱᱟ, ᱵᱷᱤᱛᱤᱨ ᱛᱮ ᱵᱟᱨ ᱦᱚᱲ ᱠᱤᱱ ᱵᱚᱞᱚᱜ ᱠᱟᱱᱟ᱾ ᱟᱫᱚ ᱱᱩᱠᱤᱱ ᱵᱚᱞᱚᱜ ᱞᱟᱹᱜᱤᱫ ᱛᱮᱭᱟᱨ ᱢᱮᱱᱟᱜ ᱠᱤᱱᱟ, ᱩᱱᱠᱤᱱ ᱥᱮᱱᱚᱜ ᱠᱟᱱᱟ, ᱩᱱᱠᱤᱱ ᱞᱟᱦᱟ ᱚᱱᱟ᱾ ᱪᱟᱞᱟᱣ ᱤᱫᱤᱜ ᱠᱟᱱᱟ᱾ ᱟᱹᱞᱤᱧ ᱱᱚᱛᱮ ᱞᱟᱭᱤᱵᱷ ᱨᱮ ᱱᱚᱰᱮ ᱢᱮᱱᱟᱜ ᱞᱤᱧᱟ᱾ ᱟᱨᱦᱚᱸ ᱩᱱᱠᱤᱱ ᱠᱤᱱ ᱵᱚᱞᱚ ᱨᱩᱣᱟᱹᱲ ᱞᱮᱱᱠᱷᱟᱱ ᱟᱫᱚ ᱟᱹᱞᱤᱧ ᱦᱚᱸᱞᱤᱧ ᱪᱟᱞᱟᱣ ᱫᱚᱞᱤᱧ ᱪᱟᱞᱟᱜ ᱜᱮᱭᱟ ᱦᱟᱸᱜ, ᱚᱱᱛᱮ ᱨᱮᱞᱤᱧ ᱧᱮᱞᱟ᱾ ᱵᱟᱨ ᱨᱚᱠᱚᱢ, ᱵᱟᱨ ᱡᱟᱭᱜᱟ ᱨᱮᱱ ᱠᱚ ᱦᱤᱡᱩᱜᱼᱟ, ᱚᱱᱠᱟ ᱠᱚ ᱧᱮᱞ᱾ ᱱᱚᱰᱮ ᱫᱚ ᱥᱯᱮᱥᱟᱞ ᱵᱤᱥᱮᱥ ᱫᱚ ᱠᱟᱱᱟ ᱵᱚᱞᱮ ᱢᱤᱫ ᱫᱤᱱ ᱨᱮ ᱡᱟᱦᱟᱸᱭ ᱫᱚ ᱫᱷᱚᱨᱚᱢ ᱨᱮ ᱪᱮᱫ ᱯᱨᱚᱵᱞᱮᱢ ᱛᱟᱦᱮᱱᱟ, ᱵᱟᱝ ᱯᱨᱚᱵᱞᱮᱢ ᱛᱟᱦᱮᱱᱟ, ᱱᱚᱰᱮ ᱟᱠᱚᱣᱟᱜ, ᱪᱮᱫ ᱞᱮᱠᱟ ᱵᱚᱱ ᱢᱮᱱ ᱠᱮᱭᱟ, ᱫᱩᱠᱩᱜ ᱥᱩᱠᱩᱜ ᱨᱮᱭᱟᱜ ᱵᱚᱞᱮ ᱫᱩᱣᱟ ᱞᱟᱹᱜᱤᱫ ᱠᱚ ᱦᱤᱡᱩᱜᱼᱟ᱾ ᱟᱨ ᱱᱚᱛᱮ ᱫᱚ ᱵᱤᱥᱮᱥ ᱫᱚ ᱵᱚᱞᱮ ᱠᱟᱱᱟ ᱵᱚᱞᱮ ᱟᱵᱚ ᱫᱚ ᱵᱚᱞᱮ ᱫᱮᱵᱤ ᱮᱢᱟᱱ ᱠᱚᱨᱮ ᱡᱟᱦᱟᱸ ᱵᱚᱞᱮ ᱢᱟᱭᱟᱢ வெஹிக்கிள் நிறைய வருதுன்னா வெஹிக்கிள் அனுப்பிடுங்க, பீப்புளை ஸ்டாப் பண்ணுங்க. பீப்புள் நிறைய இருந்தாங்கன்னா பீப்புள் அனுப்பி வெஹிக்கிளை ஸ்டாப் பண்ணுங்க. ஸ்டாப் பண்ணி, ஸ்டாப் பண்ணி அனுப்புங்கண்ணா. ᱟᱨᱩᱱᱟண்ணா. ᱥᱟᱠᱟᱢ, ᱥᱩᱯᱟᱲᱤ, ᱵᱟᱛᱟᱥᱟ, ᱱᱚᱣᱟ ᱱᱤᱭᱟᱹ ᱠᱚᱜᱮ ᱠᱚ ᱯᱩᱨᱟᱹᱣᱟ᱾ ᱟᱫᱚ ᱱᱚᱣᱟ ᱵᱚᱱ ᱧᱮᱞ ᱤᱫᱤᱭᱟ, ᱱᱚᱣᱟ ᱱᱚᱝᱠᱟᱱ ᱡᱟᱭᱜᱟ᱾ ᱟᱵᱚ ᱫᱚ ᱱᱤᱱᱟᱹᱜ ᱡᱷᱟᱹᱞ ᱥᱟᱺᱜᱤᱧ ᱵᱚᱱ ᱦᱮᱡ ᱫᱟᱲᱮᱭᱟᱜᱼᱟ, ᱧᱮᱞ ᱤᱫᱤ ᱢᱮ᱾ ᱟᱨ ᱥᱮᱭᱟᱨ ᱛᱟᱵᱚᱱ ᱯᱮ᱾ கார்த்தி மோகன், கார் அனுப்பிவிடுங்க. ᱞᱟᱭᱤᱠ ᱛᱟᱵᱚᱱ ᱯᱮ᱾ ᱩᱥᱟᱹᱨᱟ ᱩᱥᱟᱹᱨᱟ ᱱᱚᱰᱮ ᱦᱤᱡᱩᱜ ᱢᱮ, ᱠᱩᱨᱩᱢᱩᱴᱩᱭ ᱛᱟᱵᱚᱱ ᱯᱮ᱾ ᱱᱚᱣᱟ ᱫᱚᱠᱚ ᱢᱮᱛᱟᱜᱼᱟ ᱤᱥᱟ᱾ ᱱᱚᱣᱟ ᱫᱚᱠᱚ ᱢᱮᱛᱟᱜᱼᱟ ᱠᱚᱭᱢᱵᱟᱴᱩᱨ ᱨᱮᱭᱟᱜ ᱯᱷᱮᱢᱟᱥ ᱡᱟᱭᱜᱟ, ᱤᱥᱟ ᱡᱟᱭᱜᱟ ᱠᱟᱱᱟ ᱵᱚᱞᱮ, ᱤᱥᱟ ᱠᱚ ᱢᱮᱛᱟᱜᱼᱟ᱾ ᱟᱨ ᱯᱟᱥᱮᱡ ᱟᱭᱢᱟ ᱜᱟᱛᱮ ᱠᱚᱵᱚᱱ ᱦᱮᱡ ᱵᱟᱲᱟ ᱟᱠᱟᱱ ᱜᱮᱭᱟ ᱱᱚᱣᱟ ᱡᱟᱭᱜᱟ ᱨᱮ᱾ ᱵᱤᱥᱮᱥ ᱱᱚᱣᱟ ᱛᱟᱢᱤᱞᱱᱟᱰᱩ ᱮᱨᱤᱭᱟ ᱡᱟᱦᱟᱸᱭ ᱠᱚ ᱦᱮᱡ ᱵᱟᱲᱟ ᱟᱠᱟᱱᱟ, ᱜᱟᱛᱮ ᱠᱚ ᱯᱟᱥᱮᱡ ᱵᱚᱱ ᱦᱮᱡ ᱵᱟᱲᱟ ᱟᱠᱟᱱ ᱜᱮᱭᱟ᱾ ᱚᱱᱠᱟ ᱵᱚᱞᱮ ᱵᱷᱤᱲ ᱵᱟᱠᱚ ᱢᱮᱱᱠᱷᱟᱱ ᱛᱮᱦᱮᱧ ᱞᱤᱧ ᱦᱮᱡ ᱥᱮᱴᱮᱨ ᱟᱠᱟᱱᱟ ᱞᱟᱭᱤᱵᱷ ᱨᱮ᱾ ᱧᱮᱞ ᱟᱵᱚᱱ, ᱮᱱᱡᱚᱭ ᱟᱵᱚᱱ ᱥᱚᱸᱜᱮ ᱥᱟᱶᱛᱮ᱾ ᱱᱚᱣᱟ ᱫᱚ ᱢᱚᱱᱫᱤᱨ ᱨᱮᱭᱟᱜ ᱜᱮᱴ ᱠᱟᱱᱟ, ᱱᱚᱰᱮ ᱥᱟᱢᱱᱮ ᱥᱮᱫ ᱨᱮ᱾ ᱚᱱᱠᱟ ᱜᱮ ᱟᱭᱢᱟ ᱠᱚ ᱵᱚᱞᱚᱜ ᱠᱟᱱᱟ᱾ ᱱᱚᱰᱮ ᱫᱚ ᱵᱚᱞᱮ ᱵᱤᱥᱮᱥ ᱠᱟᱱᱟ ᱢᱳᱵᱟᱭᱤᱞ ᱮᱞᱟᱣ ᱵᱟᱹᱱᱩᱜᱼᱟ᱾ ᱵᱷᱤᱛᱨᱤ ᱢᱚᱱᱫᱤᱨ ᱨᱮᱭᱟᱜ ᱚᱠᱟ ᱡᱟᱭᱜᱟ ᱢᱮᱱᱟᱜᱼᱟ, ᱚᱱᱟ ᱵᱚᱞᱮ ᱠᱤ ᱥᱳᱥᱟᱞ ᱢᱤᱰᱤᱭᱟ ᱨᱮ ᱵᱚᱞᱮ ᱠᱤ ᱯᱷᱳᱴᱳ ᱟᱨ ᱵᱷᱤᱰᱤᱭᱳ ᱣᱟᱜᱮᱨᱟ ᱮᱞᱟᱣ ᱵᱟᱹᱱᱩᱜᱼᱟ᱾ ᱵᱟᱨᱭᱟ ᱫᱚᱠᱚ ᱵᱚᱞᱚᱭᱮᱱᱟ, ᱟᱫᱚ ᱟᱹᱞᱤᱧ ᱫᱚ ᱱᱚᱛᱮ ᱨᱮ ᱵᱟᱨᱭᱟ ᱜᱟᱛᱮ ᱢᱮᱱᱟᱭᱟ, ᱱᱩᱭ, ᱟᱹᱞᱤᱧ ᱱᱚᱛᱮ ᱨᱮ ᱢᱮᱱᱟᱜ ᱞᱤᱧᱟ, ᱱᱩᱭ ᱛᱟᱦᱮᱸ ᱠᱟᱱᱟᱞᱮ᱾ ᱟᱫᱚ ᱢᱳᱵᱟᱭᱤᱞ ᱠᱚ ᱡᱩᱢᱟᱹ ᱦᱚᱴᱚ ᱟᱠᱟᱫ ᱞᱤᱧᱟ, ᱚᱱᱟ ᱢᱳᱵᱟᱭᱤᱞ ᱠᱚ ᱢᱮᱱᱟᱜᱼᱟ, ᱱᱚᱣᱟ ᱜᱟᱹᱰᱤ ᱫᱚᱦᱚ ᱠᱟᱜᱼᱟ᱾ ᱜᱟᱹᱰᱤ ᱚᱠᱟ ᱜᱟᱹᱰᱤ ᱛᱮᱞᱮ ᱦᱮᱡ ᱮᱱᱟ, ᱜᱟᱹᱰᱤ ᱫᱚ ᱮᱱᱛᱮ ᱦᱟᱱᱛᱮ ᱜᱮᱞᱮ ᱤᱫᱤ ᱦᱚᱴᱚ ᱠᱟᱜᱼᱟ, ᱛᱟᱲᱟᱢ ᱛᱮᱞᱮ ᱦᱮᱡ ᱮᱱᱟ᱾ ᱟᱫᱚ ᱟᱹᱰᱤ ᱰᱤᱥᱤᱯᱞᱤᱱ ᱜᱮᱭᱟ ᱵᱚᱞᱮ, ᱱᱚᱰᱮ ᱵᱷᱤᱛᱨᱤ ᱥᱮᱫ ᱵᱚᱞᱚ ᱞᱮᱱᱠᱷᱟᱱ ᱵᱚᱞᱮ ᱱᱚᱰᱮ ᱧᱮᱞ ᱧᱟᱢᱚᱜ ᱠᱟᱱᱟ, ᱱᱚᱰᱮ ᱠᱮᱢᱮᱨᱟ ᱢᱮᱱᱟᱜᱼᱟ, ᱠᱮᱢᱮᱨᱟ ᱞᱟᱜᱟᱣ ᱜᱮ ᱢᱮᱱᱟᱜᱼᱟ᱾ ᱚᱱᱟ ᱜᱳᱨ ᱛᱮ ᱧᱮᱞ ᱛᱟᱵᱚᱱ ᱯᱮ, ᱚᱱᱟ ᱢᱤᱫᱴᱮᱱ ᱪᱚᱸᱜᱟ ᱞᱮᱠᱟ ᱠᱚ ᱞᱟᱜᱟᱣ ᱠᱟᱜᱼᱟ, ᱚᱱᱟ ᱠᱚᱨᱮ ᱢᱤᱫᱴᱮᱱ ᱥᱤᱥᱤᱴᱤᱵᱷᱤ ᱠᱮᱢᱮᱨᱟ ᱢᱮᱱᱟᱜᱼᱟ᱾ ᱱᱚᱰᱮ ᱠᱷᱚᱱ ᱱᱚᱰᱮ ᱮᱞᱟᱣ ᱢᱮᱱᱟᱜᱼᱟ, ᱵᱷᱤᱛᱨᱤ ᱨᱮ ᱚᱸᱰᱮ ᱠᱚ ᱟᱲᱟᱜ ᱠᱟᱜᱼᱟ, ᱤᱭᱟᱹ ᱢᱮᱱᱟᱜᱼᱟ᱾ ᱚᱱᱟ not allowed, only permission. ᱡᱮᱭᱥᱮ ᱚᱱᱟ ᱤᱭᱟᱹ ᱨᱮ ᱧᱮᱞ ᱛᱟᱵᱚᱱ ᱯᱮ᱾ ᱪᱟᱞᱟᱣ ᱥᱩᱨ ᱛᱮ ᱚᱱᱟ ᱱᱟᱥᱮᱭᱟᱜ ᱧᱮᱞ ᱛᱟᱵᱚᱱ ᱯᱮ᱾ ᱪᱮᱫ ᱪᱮᱫ ᱮᱞᱟᱣ ᱵᱟᱹᱱᱩᱜᱼᱟ, ᱚᱸᱰᱮ ᱵᱳᱨᱰ ᱢᱮᱱᱟᱜᱼᱟ, ᱴᱷᱤᱠ ᱜᱮᱭᱟ? ᱚᱱᱟ ᱵᱳᱨᱰ ᱨᱮ ᱧᱮᱞ ᱛᱟᱵᱚᱱ ᱯᱮ᱾ ᱵᱚᱞᱚ ᱞᱟᱹᱜᱤᱫ ᱫᱚ ᱵᱚᱞᱮ ᱞᱟᱭᱤᱱ ᱠᱚ ᱞᱟᱜᱟᱣ ᱠᱟᱱᱟ, ᱵᱟᱠᱷᱟᱱ ᱚᱸᱰᱮ ᱵᱚᱞᱮ ᱮᱞᱟᱣ ᱵᱟᱹᱱᱩᱜᱼᱟ, ᱚᱱᱟ ᱠᱚ ᱪᱮᱫ ᱥᱮᱫ ᱧᱮᱞ ᱛᱟᱵᱚᱱ ᱯᱮ᱾ Not allowed, only permission ᱢᱮᱱᱟᱜᱼᱟ, ᱠᱮᱢᱮᱨᱟ ᱢᱮᱱᱟᱜᱼᱟ, mobile phone, all location item, luggage ᱟᱨ ᱦᱮᱱᱰ ᱵᱮᱜᱽ, ᱱᱚᱣᱟ ᱠᱚᱫᱚ ᱵᱚᱞᱮ ᱟᱫᱮᱨ ᱨᱮᱭᱟᱜ ᱮᱞᱟᱣ ᱵᱟᱹᱱᱩᱜᱼᱟ᱾ ᱵᱚᱞᱚᱜ ᱠᱟᱱᱟ ᱠᱚ ᱧᱮᱞ ᱵᱷᱤᱲ ᱜᱮᱭᱟ᱾ ᱢᱚᱡᱽ ᱡᱟᱭᱜᱟ ᱠᱟᱱᱟ᱾ ᱧᱮᱞ ᱫᱟᱲᱮᱭᱟᱜ ᱛᱟᱵᱚᱱᱟ ᱯᱮ, ᱡᱤᱞᱤᱧ ᱞᱟᱭᱤᱱ ᱠᱚ ᱞᱟᱜᱟᱣ ᱠᱚᱣᱟ ᱨᱮᱞᱣᱮ ᱥᱴᱮᱥᱚᱱ ᱨᱮ ᱞᱮᱠᱟ᱾ ᱟᱹᱞᱤᱧ ᱦᱚᱸᱞᱤᱧ ᱵᱚᱞᱚᱜ ᱠᱟᱱ ᱜᱮᱭᱟ ᱦᱟᱸᱜ᱾ ᱩᱱᱠᱤᱱ ᱜᱮ ᱦᱮᱡ ᱞᱮᱱ ᱠᱷᱟᱱ᱾ ᱛᱟᱺᱜᱤ ᱨᱮ ᱢᱮᱱᱟᱜ ᱞᱤᱧᱟ ᱱᱚᱰᱮ᱾ ᱩᱱᱠᱤᱱ ᱵᱚᱞᱚ ᱠᱟᱛᱮ ᱦᱤᱡᱩᱜᱼᱟ, ᱟᱹᱞᱤᱧ ᱦᱤᱡᱩᱜᱼᱟ᱾ ᱟᱹᱰᱤ ᱫᱚᱢᱟᱞ ᱫᱚᱢᱟᱞ ᱦᱚᱲ ᱢᱮᱱᱟᱜ ᱠᱚᱣᱟ᱾ ᱢᱟᱱᱮ ᱠᱚᱨᱤᱵ 28 ᱢᱤᱱᱤᱴ ᱦᱩᱭ ᱠᱟᱱᱟ, 31 ᱢᱤᱱᱤᱴ ᱨᱮᱭᱟᱜ ᱤᱭᱟᱹ ᱢᱮᱱᱟᱜᱼᱟ᱾ 30 ᱢᱤᱱᱤᱴ ᱨᱮᱭᱟᱜ ᱵᱚᱞᱮ ᱞᱟᱭᱤᱵᱷ ᱨᱮ ᱦᱤᱡᱩᱜ ᱠᱟᱱᱟ᱾ ᱟᱨ ᱦᱤᱡᱩᱜ ᱥᱮᱴᱮᱨᱚᱜ ᱦᱩᱭᱩᱜᱼᱟ᱾ ᱞᱟᱭᱤᱱ, ᱞᱟᱭᱤᱱ, ᱞᱟᱭᱤᱱ ᱛᱮ ᱧᱮᱞ ᱫᱟᱲᱮᱭᱟᱜ ᱠᱟᱱᱟ, ᱞᱟᱭᱤᱱ ᱵᱚᱞᱚ ᱠᱟᱱᱟ, ᱞᱟᱭᱤᱱ᱾ ᱢᱟᱱᱮ ᱜᱮᱴ ᱴᱷᱮᱡ ᱠᱷᱚᱡ, ᱞᱟᱭᱤᱱ, ᱞᱟᱭᱤᱱ ᱦᱩᱭᱩᱜ ᱠᱟᱱᱟ, ᱞᱟᱭᱤᱱ, ᱞᱟᱭᱤᱱ ᱠᱟᱱᱟ᱾ ᱞᱟᱭᱤᱱ ᱠᱟᱱᱟ᱾ ᱵᱷᱤᱲ ᱜᱮᱭᱟ᱾ ᱟᱨ ᱥᱤᱠᱩᱨᱤᱴᱤ ᱪᱮᱠ ᱣᱟᱞᱟ ᱢᱮᱱᱟᱭᱟ, ᱢᱳᱵᱟᱭᱤᱞ ᱮᱞᱟᱣ, ᱠᱮᱢᱮᱨᱟ ᱮᱞᱟᱣ᱾ ᱟᱹᱰᱤ ᱰᱤᱥᱤᱯᱞᱤᱱ ᱜᱮᱭᱟ᱾ ᱢᱳᱵᱟᱭᱤᱞ ᱮᱞᱟᱣ ᱵᱟᱹᱱᱩᱜᱼᱟ, ᱢᱳᱵᱟᱭᱤᱞ ᱡᱟᱦᱟᱸᱭ ᱠᱚ ᱟᱫᱮᱨᱟ, ᱩᱱᱠᱩ ᱠᱚ ᱨᱤᱴᱟᱨᱱ ᱠᱚᱣᱟ᱾ ᱮᱴᱟᱜ ᱥᱮᱫ ᱱᱟᱡᱟᱨᱟ ᱟᱨᱦᱚᱸ ᱵᱚᱱ ᱧᱮᱞᱟ᱾ ᱦᱚᱲ ᱞᱤᱧ ᱵᱷᱤᱲ ᱧᱚᱜ ᱠᱟᱱᱟ ᱦᱟᱸᱜ᱾ ᱤᱧ ᱫᱚ ᱱᱚᱣᱟ ᱱᱚᱰᱮᱱᱟᱜ ᱡᱟᱭᱜᱟ ᱫᱚ ᱤᱥᱟ ᱠᱚ ᱢᱮᱛᱟᱜᱼᱟ᱾ ᱚᱸᱰᱮ ᱧᱮᱞ ᱯᱮ, ᱤᱥᱟ ᱠᱚ ᱵᱷᱤᱲ ᱨᱮ ᱧᱮᱞᱚᱜ ᱠᱟᱱᱟ᱾ ᱴᱷᱤᱠ ᱜᱮᱭᱟ, ᱟᱨᱦᱚᱸ ᱱᱮᱠᱥᱴ ᱴᱟᱭᱤᱢ ᱨᱩᱣᱟᱹᱲ ᱚᱠᱛᱚ ᱨᱮ ᱟᱨᱦᱚᱸ ᱞᱟᱭᱤᱵᱷ ᱵᱚᱱ ᱦᱤᱡᱩᱜᱼᱟ᱾ ᱢᱟ ᱛᱚᱵᱮ ᱠᱷᱟᱱ ᱤᱧ ᱫᱚ ᱡᱚᱛᱚ ᱦᱚᱲ ᱠᱚ ᱡᱚᱦᱟᱨ᱾ ᱟᱨᱦᱚᱸ ᱵᱚᱱ ᱧᱟᱯᱟᱢᱟ ᱱᱮᱠᱥᱴ ᱤᱭᱟᱹ ᱨᱮ, ᱵᱷᱤᱰᱤᱭᱳ ᱨᱮ᱾ ᱢᱟ ᱛᱚᱵᱮ ᱵᱟᱭ ᱵᱟᱭ᱾